GM 24 news ᱨᱮ ᱪᱮᱛᱟᱣᱱᱤ ᱠᱚ ᱮᱢ ᱠᱟᱣᱫᱤᱧᱟ᱾ ᱪᱮᱫ ᱪᱮᱛᱟᱣᱱᱤ ᱠᱟᱱᱟ, ᱱᱤᱭᱟᱹ ᱵᱷᱤᱰᱤᱭᱳ ᱨᱮ ᱟᱸᱡᱚᱢ ᱯᱮ, ᱯᱩᱨᱟᱹ ᱟᱸᱡᱚᱢ ᱯᱮ ᱟᱨ ᱠᱚᱢᱮᱱᱴ ᱯᱮ, ᱥᱟᱹᱦᱤ ᱨᱟᱭ ᱮᱢᱚᱜ ᱯᱮ᱾ ᱟᱯᱮ ᱥᱟᱱᱟᱢ ᱫᱩᱞᱟᱹᱲᱤᱭᱟᱹ ᱠᱚ ᱥᱟᱹᱜᱩᱱ ᱡᱚᱦᱟᱨ᱾ ᱛᱮᱦᱮᱧ ᱤᱧ ᱦᱮᱡ ᱠᱟᱱ ᱛᱟᱵᱚᱱᱟ ᱟᱨ ᱢᱤᱫ ᱫᱷᱟᱣ ᱩᱱᱤ ᱠᱚᱲᱟ ᱞᱟᱹᱜᱤᱫ ᱛᱮ ᱚᱱᱟ ᱵᱷᱤᱰᱤᱭᱳᱧ ᱟᱹᱜᱩᱭᱮᱫ ᱠᱟᱱᱟ, ᱚᱠᱚᱭ ᱫᱚᱠᱚ ᱢᱮᱱ ᱠᱟᱣᱫᱟ ANH news ᱣᱟᱞᱟ ᱠᱚᱲᱟ ᱵᱟᱵᱞᱩ ᱴᱩᱰᱩ᱾ ᱡᱤ, ᱥᱟᱹᱨᱤᱭᱟᱜ ᱠᱟᱛᱷᱟᱧ ᱞᱟᱹᱭ ᱟᱯᱮ ᱠᱟᱱᱟ, ANH news ᱣᱟᱞᱟ ᱵᱟᱵᱞᱩ ᱴᱩᱰᱩ, ᱱᱩᱭ ᱫᱚ ᱮᱠᱮᱱ ᱫᱩᱲᱩᱵ ᱠᱟᱛᱮ ᱜᱮ ᱵᱷᱤᱰᱤᱭᱳᱭ ᱵᱮᱱᱟᱣᱟ, ᱵᱟᱭ ᱪᱟᱞᱟᱜᱼᱟ ᱚᱠᱟ ᱛᱮᱜᱮ᱾ ᱟᱨ ᱡᱩᱫᱤ ᱪᱟᱞᱟᱜ ᱠᱷᱟᱱ, ᱛᱚᱵᱮ ᱫᱚ ᱱᱚᱝᱠᱟᱱᱟᱜ ᱵᱷᱤᱰᱤᱭᱳᱭ ᱠᱩᱞᱤ ᱠᱚᱣᱟ ᱦᱚᱲ ᱴᱷᱮᱱ, ᱚᱠᱟᱴᱟᱜ ᱫᱚ ᱠᱷᱟᱹᱞᱤ ᱡᱷᱟᱜᱽᱲᱟᱭ ᱯᱟᱭᱫᱟᱭᱮᱫᱟ ᱦᱚᱲ ᱵᱤᱪ ᱨᱮ᱾ ᱪᱮᱫᱟᱜ ᱤᱧ ᱢᱮᱱᱫᱟ ᱥᱟᱹᱨᱤ ᱠᱟᱛᱷᱟ, ᱱᱚᱣᱟ ᱱᱟᱥᱮ ᱵᱷᱤᱰᱤᱭᱳ ᱯᱮ ᱧᱮᱞ ᱮᱫᱟ, ᱱᱤᱭᱟᱹ ᱵᱷᱤᱰᱤᱭᱳ, ᱱᱚᱣᱟ ᱵᱷᱤᱰᱤᱭᱳ ᱨᱮ ᱱᱚᱝᱠᱟᱱᱟᱜ ᱢᱮᱱᱟᱜ ᱟᱠᱟᱫᱟ, ᱚᱱᱟᱨᱮ ᱨᱚᱲ ᱟᱠᱟᱫᱟ ᱪᱮᱫ, ᱚᱞ ᱟᱠᱟᱫᱟᱭ ᱚᱱᱟᱨᱮ ᱟᱹᱰᱤ ᱢᱚᱡᱽ ᱛᱮ, ᱦᱚᱲ ᱡᱟᱹᱛ ᱫᱚ ᱦᱟᱺᱰᱤ ᱯᱟᱹᱣᱨᱟᱹ ᱫᱟᱨᱩ ᱢᱩᱨᱜᱟ ᱡᱚᱢ ᱠᱟᱛᱮ ᱠᱚ ᱮᱱᱮᱡ ᱠᱟᱱᱟ ᱢᱮᱱᱛᱮ᱾ ᱪᱮᱫ ᱥᱟᱹᱨᱤ ᱠᱚ ᱮᱱᱮᱡ ᱠᱟᱱᱟ? ᱟᱨᱮ ᱵᱟᱝ, ᱵᱟᱨᱮᱱ ᱞᱮᱞᱦᱟ ᱠᱟᱱᱟᱢ᱾ ᱩᱱᱠᱩ ᱦᱚᱲᱟᱜ ᱱᱚᱜᱼᱚᱭ ᱛᱟᱥᱣᱤᱨ ᱯᱷᱳᱴᱳ ᱧᱮᱞ ᱢᱮ, ᱩᱱᱠᱩ ᱴᱷᱮᱱ ᱤᱧ ᱪᱟᱞᱟᱣ ᱞᱮᱱᱟ ᱟᱨ ᱤᱧ ᱵᱷᱤᱰᱤᱭᱳᱧ ᱦᱟᱛᱟᱣ ᱠᱮᱫ ᱛᱟᱠᱚᱣᱟ ᱩᱱᱠᱩᱣᱟᱜ, ᱢᱮᱱᱠᱷᱟᱱ ᱢᱤᱫ ᱦᱚᱲ ᱧᱩ ᱦᱚᱲ ᱫᱚ ᱵᱟᱹᱧ ᱧᱟᱢ ᱞᱮᱫ ᱠᱚᱣᱟ᱾ ᱤᱧ ᱪᱟᱞᱟᱣ ᱞᱮᱱᱟ, ᱪᱮᱫ ᱟᱢ ᱦᱮᱡ ᱞᱮᱱᱟ? ᱟᱢ ᱛᱟᱦᱮᱸ ᱠᱟᱱᱟ? ᱵᱟᱢ ᱛᱟᱦᱮᱸ ᱠᱟᱱᱟ᱾ ᱯᱷᱤᱨ ᱦᱚᱲ ᱵᱟᱨᱮᱛᱮ ᱪᱤᱠᱟᱹᱛᱮ ᱱᱚᱝᱠᱟᱱᱟᱜ ᱮᱢ ᱵᱮᱱᱟᱣ ᱮᱫᱟ? ᱟᱢ ᱦᱚᱲ ᱴᱷᱮᱡ ᱜᱮ ᱵᱟᱢ ᱛᱟᱦᱮᱸ ᱠᱟᱱᱟ, ᱵᱟᱢ ᱥᱮᱴᱮᱨ ᱞᱮᱱᱟ, ᱟᱨ ᱚᱱᱠᱟᱱᱟᱜ ᱵᱷᱤᱰᱤᱭᱳᱢ ᱵᱮᱱᱟᱣᱮᱫ ᱠᱟᱱᱟ, ᱛᱤᱱᱟᱹᱜ ᱞᱮᱞᱦᱟ ᱠᱚᱲᱟ ᱠᱟᱱᱟᱢ᱾ ᱡᱩᱫᱤ ᱤᱱᱟᱹᱜ ᱦᱤᱢᱢᱚᱛ ᱦᱮᱱᱟᱜ ᱛᱟᱢᱟ, ᱟᱛᱳ ᱨᱮ ᱦᱮᱡ ᱠᱟᱛᱮ ᱠᱩᱞᱤ ᱠᱚᱢ ᱢᱮᱱᱛᱮ, ᱚᱠᱟ ᱟᱛᱳ ᱨᱮᱭᱟᱜ ᱠᱟᱱᱟ? ᱤᱧ ᱴᱷᱮᱡ ᱚᱱᱟ ᱚᱠᱟᱨᱮ ᱠᱚ ᱮᱱᱮᱡ ᱟᱠᱟᱱ, ᱚᱠᱟᱨᱮ ᱩᱱᱠᱩ ᱠᱚ ᱨᱟᱹᱥᱠᱟᱹᱣ ᱟᱠᱟᱱ, ᱨᱩ ᱟᱛᱮ ᱟᱹᱰᱤ ᱞᱮᱜᱮᱡ ᱠᱚ ᱦᱤᱞᱟᱹᱣ ᱟᱠᱟᱱ ᱦᱚᱲᱢᱚ ᱨᱮ, ᱚᱠᱟ ᱫᱚ ᱦᱚᱲᱟᱜ ᱨᱟᱹᱥᱠᱟᱹ ᱠᱟᱱᱟ, ᱟᱨ ᱟᱠᱚᱣᱟᱜ ᱨᱟᱹᱥᱠᱟᱹ ᱠᱚ ᱯᱨᱚᱫᱚᱨᱥᱚᱱ ᱠᱮᱫᱟ ᱚᱸᱰᱮ, ᱟᱨ ᱠᱚ ᱩᱫᱩᱜ ᱠᱮᱫᱟ ᱠᱚ ᱟᱠᱚᱣᱟᱜ ᱨᱟᱹᱥᱠᱟᱹ᱾ ᱚᱸᱰᱮᱱ ᱠᱚ ᱚᱠᱚᱭ ᱚᱨᱜᱟᱱᱟᱭᱤᱡᱽ ᱞᱮᱫᱟ, ᱩᱱᱠᱩ ᱥᱚᱸᱜᱮ ᱛᱮ ᱤᱧ ᱢᱤᱱᱟᱹᱧ ᱠᱟᱫᱤᱧᱟ᱾ ᱫᱮᱞᱟ, ᱵᱟᱨᱭᱟ ᱱᱩᱠᱤᱱ ᱢᱮᱱᱟᱜ ᱟᱠᱟᱫ ᱠᱤᱱᱟᱹ, ᱱᱩᱠᱤᱱ ᱴᱷᱮᱱ ᱵᱚᱱ ᱜᱟᱯᱟᱞᱢᱟᱨᱟᱣ, ᱚᱠᱟ ᱫᱚ ᱱᱩᱠᱤᱱ ᱠᱤᱱ ᱚᱨᱜᱟᱱᱟᱭᱤᱡᱽ ᱞᱮᱫᱟ ᱚᱱᱟ ᱯᱨᱳᱜᱨᱟᱢ ᱨᱮ ᱟᱨ ᱠᱚ ᱮᱱᱮᱡ ᱞᱮᱱᱟ᱾ ᱪᱮᱫ ᱦᱟᱺᱰᱤ ᱯᱟᱹᱣᱨᱟᱹ ᱠᱤᱱ ᱧᱩ ᱦᱚᱪᱚ ᱞᱮᱫ ᱠᱚᱣᱟ, ᱥᱮ ᱟᱢ ᱫᱚ ᱮᱭᱥᱮ ᱜᱮᱢ ᱵᱮᱱᱟᱣ ᱠᱟᱫᱟ? ᱵᱟᱠᱤᱱ ᱧᱩ ᱦᱚᱪᱚ ᱟᱠᱟᱫ ᱠᱚᱣᱟ, ᱛᱚ ᱟᱢ ᱞᱮᱠᱟᱱ ᱞᱮᱞᱦᱟ ᱦᱚᱲ ᱫᱚ ᱚᱠᱚᱭ ᱦᱚᱸ ᱵᱟᱠᱚ ᱦᱩᱭ ᱫᱟᱲᱮᱭᱟᱜᱼᱟ᱾ ᱞᱮᱠᱤᱱ ᱱᱤᱭᱟᱹ ᱫᱚ ᱢᱤᱫᱴᱮᱡ, ᱟᱞᱮᱭᱟᱜ ᱫᱚ ᱢᱤᱫᱴᱮᱡ ᱨᱟᱹᱥᱠᱟᱹ ᱛᱟᱦᱮᱸ ᱠᱟᱱᱟ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱵᱟᱨᱮᱛᱮ, ᱵᱚᱞᱮ ᱡᱮᱢᱚᱱ ᱟᱵᱚ ᱟᱹᱫᱤᱵᱟᱹᱥᱤ ᱵᱚᱱ ᱟᱫᱚᱜ ᱠᱟᱱᱟ, ᱟᱫᱚ ᱚᱱᱟᱛᱮ ᱱᱤᱭᱟᱹ ᱫᱚ ᱢᱤᱫᱴᱮᱡ ᱯᱟᱦᱪᱟᱱ ᱞᱮᱠᱟ ᱯᱨᱚᱜᱚᱴ ᱞᱮᱫᱟᱞᱤᱧ ᱵᱚᱞᱮ ᱟᱹᱞᱤᱧ ᱛᱚᱨᱚᱯ ᱠᱷᱚᱡ, ᱡᱮᱢᱚᱱ ᱟᱹᱫᱤᱵᱟᱹᱥᱤ ᱠᱚ ᱡᱟᱜᱽᱨᱩᱠᱚᱜ ᱟᱨ ᱠᱩᱲᱤ ᱜᱤᱫᱽᱨᱟᱹ ᱠᱚᱠᱚ ᱛᱟᱦᱮᱸ ᱠᱟᱱ ᱛᱟᱵᱚᱱᱟ ᱟᱨ ᱟᱯᱱᱟᱨ ᱨᱮᱱ ᱜᱮ ᱠᱚᱲᱟ ᱜᱤᱫᱽᱨᱟᱹ ᱠᱚᱠᱚ ᱛᱟᱦᱮᱸ ᱠᱟᱱᱟ ᱨᱩᱨᱩ ᱠᱚ, ᱟᱨ ᱟᱞᱮ ᱫᱚ ᱱᱚᱣᱟ ᱨᱟᱦᱩᱞ ᱜᱟᱱᱫᱷᱤᱭᱟᱜ ᱯᱨᱳᱜᱨᱟᱢ ᱨᱮ ᱩᱱᱤ ᱦᱮᱡ ᱞᱮᱱᱟ, ᱟᱫᱚ ᱟᱛᱟᱝ ᱫᱟᱨᱟᱢ ᱠᱮᱫᱮᱭᱟᱞᱮ᱾ ᱟᱫᱚ ᱚᱱᱟ ᱨᱟᱹᱥᱠᱟᱹ ᱛᱮᱜᱮ ᱮᱱᱮᱡ ᱥᱮᱨᱮᱧ ᱡᱚᱝ ᱠᱟᱱ ᱛᱟᱦᱮᱸ ᱟᱞᱮ ᱢᱚᱡᱽ ᱜᱮ᱾ ᱟᱨ ᱱᱩᱭ ᱦᱚᱲ ᱫᱚ ᱢᱤᱫᱴᱮᱡ ᱦᱚᱲ ᱦᱩᱭ ᱠᱟᱛᱮ ᱦᱚᱲᱟᱜ ᱵᱷᱮᱞᱩ ᱵᱟᱭ ᱵᱩᱡᱷᱟᱹᱣ ᱞᱮᱫᱟ᱾ ᱟᱞᱮᱭᱟᱜ ᱢᱟᱡᱟᱠ ᱮ ᱩᱲᱟᱹᱣ ᱠᱮᱫᱟ, ᱢᱟᱡᱟᱠ ᱮ ᱩᱲᱟᱹᱣ ᱠᱮᱫᱟ ᱠᱤ ᱩᱱᱤ ᱧᱮᱞᱮ ᱢᱮ ᱚᱞ ᱠᱟᱛᱮ ᱟᱲᱟᱜ ᱠᱮᱫᱟ ᱠᱤ ᱱᱩᱠᱩ ᱫᱚ ᱦᱟᱺᱰᱤ ᱯᱟᱹᱣᱨᱟᱹ ᱧᱩ ᱠᱟᱛᱮ ᱢᱩᱨᱜᱟ ᱡᱚᱢ ᱠᱟᱛᱮ ᱠᱚ ᱮᱱᱮᱡ ᱥᱮᱨᱮᱧ ᱠᱟᱱᱟ᱾ ᱡᱟᱵ ᱟᱢ ᱢᱤᱫᱴᱮᱢ ᱦᱚᱲ ᱠᱟᱱᱟ, ᱛᱚ ᱟᱢ ᱟᱹᱫᱤᱵᱟᱹᱥᱤᱢ ᱞᱟᱹᱭᱟᱹᱜ ᱠᱟᱱᱟ, ᱟᱹᱫᱤᱵᱟᱹᱥᱤ ᱥᱟᱱᱛᱟᱞ ᱥᱚᱢᱟᱡᱽ ᱨᱮᱱ ᱠᱟᱹᱱᱟᱹᱧ, ᱛᱚ ᱟᱢ ᱟᱹᱫᱤᱵᱟᱹᱥᱤᱭᱟᱜ ᱱᱚᱝᱠᱟᱱ ᱵᱷᱤᱰᱤᱭᱳ ᱪᱤᱠᱟᱛᱮᱢ ᱟᱲᱟᱜ ᱫᱟᱲᱮᱭᱟᱜ ᱠᱟᱱᱟ? ᱱᱚᱝᱠᱟ ᱚᱞ ᱠᱟᱛᱮ ᱪᱤᱠᱟᱛᱮᱢ ᱟᱲᱟᱜ ᱫᱟᱲᱮᱭᱟᱜ ᱠᱟᱱᱟ ᱠᱤ ᱦᱟᱺᱰᱤ ᱯᱟᱹᱣᱨᱟᱹ ᱠᱚ ᱧᱩ ᱠᱟᱜ ᱛᱟᱦᱮᱸ? ᱪᱮᱫ ᱟᱢ ᱟᱹᱜᱩ ᱠᱟᱛᱮᱢ ᱫᱚᱦᱚ ᱞᱮᱫᱟ ᱯᱟᱹᱣᱨᱟᱹ? ᱛᱤᱱᱟᱹᱜ ᱜᱟᱭᱞᱟᱱ ᱟᱹᱜᱩ ᱠᱟᱛᱮᱢ ᱫᱚᱦᱚ ᱞᱮᱫᱟ? ᱥᱮ ᱟᱢ ᱛᱤᱱᱟᱹᱜ ᱥᱤᱢ ᱮᱢ ᱠᱟᱛᱮᱢ ᱫᱚᱦᱚ ᱞᱮᱫᱟᱢ, ᱧᱩ ᱡᱚᱢ ᱦᱚᱪᱚ ᱞᱮᱫ ᱠᱚᱣᱟ ᱛᱮ ᱤᱱᱟᱹᱜ ᱤᱭᱟᱹ ᱠᱟᱛᱮᱢ ᱚᱞ ᱟᱠᱟᱫᱟ ᱠᱤ ᱱᱩᱠᱩ ᱥᱟᱱᱛᱟᱞ ᱥᱚᱢᱟᱡᱽ ᱫᱚ ᱦᱟᱺᱰᱤ ᱯᱟᱹᱣᱨᱟᱹ ᱧᱩ ᱠᱟᱛᱮ ᱠᱚ ᱮᱱᱮᱡ ᱥᱮᱨᱮᱧ ᱠᱟᱱᱟ? ᱱᱤᱭᱟᱹ ᱫᱚ ᱥᱟᱹᱨᱤᱱᱟᱜ ᱜᱮ ᱱᱩᱭ ᱫᱚ ᱦᱚᱲ ᱫᱚᱭ ᱵᱟᱝ ᱠᱟᱱᱟ᱾ ᱡᱩᱫᱤ ᱟᱵᱚ ᱥᱟᱱᱛᱷᱟᱞᱮ ᱛᱟᱦᱮᱱ ᱠᱷᱟᱡ ᱛᱚ ᱢᱤᱫ ᱮᱴᱟᱜᱤᱡ ᱥᱟᱱᱛᱷᱟᱞ ᱵᱟᱨᱮᱛᱮ ᱱᱚᱝᱠᱟ ᱚᱦᱚ ᱜᱮ ᱚᱞ ᱠᱮᱭᱟ᱾ ᱱᱤᱭᱟᱹ ᱫᱚ ᱢᱤᱫᱴᱮᱡ ᱥᱟᱱᱛᱷᱟᱞᱟᱜ ᱵᱟᱫᱱᱟᱢᱤ ᱦᱩᱭᱩᱜ ᱠᱟᱱᱟ᱾ ᱟᱨᱮ, ᱟᱢ ᱦᱚᱸ ᱚᱱᱟ ᱡᱟᱹᱛ ᱠᱷᱚᱡ ᱠᱟᱱ ᱜᱮᱭᱟᱢ, ᱛᱚ ᱟᱢ ᱫᱤᱠᱩ ᱨᱮ ᱧᱩᱛᱩᱢ ᱚᱞ ᱦᱚᱪᱚᱭ ᱛᱟᱢ᱾ ᱟᱢ ᱦᱚᱸ ᱤᱠᱟᱹ ᱠᱟᱜ ᱢᱮ ᱥᱟᱱᱛᱟᱞ ᱥᱚᱢᱟᱡᱽ, ᱫᱤᱠᱩ ᱨᱮ ᱧᱩᱛᱩᱢ ᱚᱞ ᱦᱚᱪᱚᱭ ᱛᱟᱢ, ᱢᱩᱥᱞᱟᱹ ᱵᱟᱹᱫᱤᱭᱟᱹ ᱨᱮ ᱧᱩᱛᱩᱢ ᱴᱨᱟᱱᱥᱯᱷᱟᱨ ᱦᱚᱪᱚᱭ ᱛᱟᱢ᱾ ᱡᱩᱫᱤ ᱥᱟᱱᱛᱟᱞ ᱥᱚᱢᱟᱡᱽ ᱵᱟᱨᱮᱛᱮ ᱟᱢᱟᱜ ᱦᱩᱫᱤᱥ ᱱᱚᱝᱠᱟ ᱦᱮᱱᱟᱜ ᱠᱷᱟᱡ ᱡᱮ ᱦᱟᱺᱰᱤ ᱯᱟᱹᱣᱨᱟᱹ ᱧᱩ ᱠᱟᱛᱮ ᱜᱮᱠᱚ ᱮᱱᱮᱡᱼᱟ, ᱟᱭᱥᱮ ᱫᱚ ᱪᱮᱫ ᱨᱟᱹᱥᱠᱟᱹ ᱵᱟᱹᱱᱩᱜᱼᱟ? ᱟᱪᱪᱷᱟ, ᱱᱚᱣᱟ ᱢᱮᱱᱟᱜᱼᱟ ᱦᱟᱺᱰᱤ ᱯᱟᱹᱣᱨᱟᱹ ᱢᱮᱱᱮᱫ ᱠᱟᱱ, ᱩᱱᱤ ᱡᱮ ᱚᱞ ᱠᱟᱜ, ᱦᱟᱺᱰᱤ ᱯᱟᱹᱣᱨᱟᱹ ᱩᱱᱤ ᱟᱹᱜᱩ ᱞᱮᱫᱟ ᱥᱮ ᱪᱮᱫ? ᱦᱟᱺᱰᱤ, ᱚᱱᱟᱜᱮ ᱩᱱᱤ ᱴᱷᱮᱡ ᱢᱮᱱ ᱡᱚᱝ ᱠᱟᱱᱟ ᱡᱮ ᱟᱢ ᱧᱮᱞ ᱞᱮᱫᱟ ᱦᱟᱺᱰᱤ ᱯᱟᱹᱣᱨᱟᱹ? ᱱᱚᱣᱟ ᱟᱹᱞᱤᱧ ᱛᱚᱨᱚᱯ ᱠᱷᱚᱡ ᱢᱤᱫᱴᱮᱡ ᱠᱩᱲᱤ ᱜᱤᱫᱽᱨᱟᱹ ᱠᱚᱠᱚ ᱨᱟᱹᱥᱠᱟᱹᱣ ᱠᱟᱱ ᱛᱟᱦᱮᱸᱜᱼᱟ ᱡᱮ ᱥᱚᱨᱠᱟᱨ ᱦᱮᱡ ᱠᱟᱱ ᱛᱟᱦᱮᱸᱜᱼᱟ, ᱨᱟᱦᱩᱞ ᱜᱟᱱᱫᱷᱤ ᱥᱚᱨᱠᱟᱨ ᱦᱮᱡ ᱠᱟᱱ ᱛᱟᱦᱮᱸᱜᱼᱟ, ᱚᱱᱟᱛᱮ ᱟᱞᱮ ᱫᱚ ᱢᱤᱫ ᱰᱨᱮᱥ ᱨᱮ ᱠᱩᱲᱤ ᱜᱤᱫᱽᱨᱟᱹ ᱞᱮ ᱥᱟᱯᱲᱟᱣ ᱟᱠᱟᱫ ᱠᱚ ᱛᱟᱦᱮᱸᱜᱼᱟ ᱟᱨ ᱚᱱᱟ ᱨᱮᱭᱟᱜ ᱨᱟᱹᱥᱠᱟᱹ ᱛᱮᱜᱮ ᱠᱚ ᱮᱱᱮᱡ ᱥᱮᱨᱮᱧ ᱠᱟᱱ ᱛᱟᱦᱮᱸᱜᱼᱟ᱾ ᱠᱳᱭ ᱦᱟᱺᱰᱤ ᱯᱟᱹᱣᱨᱟᱹ ᱢᱩᱨᱜᱟ ᱢᱤᱴ ᱫᱚ ᱵᱟᱝ ᱛᱟᱦᱮᱸ ᱠᱟᱱᱟ᱾ ᱟᱨ ᱩᱱᱤ ᱫᱚ ᱧᱮᱞ ᱟᱠᱟᱫ ᱞᱮᱠᱟ, ᱱᱩᱭ ᱱᱤᱭᱩᱡᱽ ᱣᱟᱞᱟ ᱫᱚ ᱧᱮᱞ ᱟᱠᱟᱫ ᱞᱮᱠᱟ ᱵᱚᱞᱮ ᱚᱞ ᱟᱠᱟᱫᱟ ᱠᱤ ᱱᱩᱠᱩ ᱫᱚ ᱦᱟᱺᱰᱤ ᱯᱟᱹᱣᱨᱟᱹ ᱧᱩ ᱠᱟᱛᱮ ᱵᱩᱲᱮᱞ ᱟᱛᱳ ᱨᱮᱱ ᱦᱚᱲ ᱯᱩᱨᱟᱹ ᱮᱰᱨᱮᱥ ᱱᱟᱢ ᱯᱟᱛᱟ ᱰᱟᱞᱟᱣ ᱠᱟᱫᱟ ᱠᱤ ᱱᱩᱠᱩ ᱫᱚ ᱦᱟᱺᱰᱤ ᱯᱟᱹᱣᱨᱟᱹ ᱧᱩ ᱠᱟᱛᱮ ᱠᱚ ᱮᱱᱮᱡ ᱥᱮᱨᱮᱧ ᱠᱟᱱᱟ ᱠᱚ, ᱨᱟᱹᱥᱠᱟᱹᱜ ᱠᱟᱱᱟ᱾ ᱟᱫᱚ ᱱᱩᱭ ᱟᱵᱚ ᱥᱟᱱᱛᱟᱞ ᱥᱚᱢᱟᱡᱟᱜ ᱱᱟᱢᱮ ᱰᱩᱵᱟᱹᱣ ᱫᱟ᱾ ᱱᱚᱝᱠᱟᱱ ᱦᱚᱲ ᱫᱚ ᱠᱳᱭ ᱚᱫᱷᱤᱠᱟᱨ ᱵᱟᱹᱱᱩᱜ ᱛᱟᱭᱟ ᱥᱟᱱᱛᱟᱞ ᱞᱟᱹᱭᱟᱹᱜ ᱞᱟᱹᱜᱤᱫ᱾ ᱟᱫᱚ ᱟᱵᱚ ᱥᱚᱢᱟᱡᱽ ᱨᱮᱱ ᱟᱹᱫᱤᱵᱟᱹᱥᱤ ᱦᱚᱲᱮ ᱵᱟᱝ ᱠᱟᱱᱟ᱾ ᱵᱟᱝ ᱠᱟᱱᱟ, ᱮᱠᱫᱚᱢ 100% ᱵᱟᱝ ᱠᱟᱱᱟ᱾ ᱟᱜᱟᱨ ᱱᱩᱭ ᱥᱟᱱᱛᱟᱞᱮ ᱛᱟᱦᱮᱱ ᱠᱷᱟᱡ, ᱟᱹᱫᱤᱵᱟᱹᱥᱤ ᱥᱚᱢᱟᱡᱽ ᱠᱷᱚᱡ ᱛᱟᱦᱮᱱ ᱠᱷᱟᱡ, ᱛᱚ ᱢᱤᱫ ᱮᱴᱟᱜᱤᱡ ᱥᱟᱱᱛᱟᱞ ᱵᱟᱨᱮᱛᱮ ᱱᱚᱝᱠᱟ ᱚᱦᱚ ᱜᱮ ᱯᱷᱟᱭᱞᱟᱣ ᱜᱮᱭᱟ᱾ ᱛᱚ ᱱᱤᱭᱟᱹ ᱟᱹᱰᱤ ᱫᱩᱠ ᱨᱮᱭᱟᱜ ᱵᱟᱛ ᱠᱟᱱᱟ ᱡᱮ ᱟᱢ ᱥᱟᱱᱛᱟᱞ ᱥᱚᱢᱟᱡᱽ ᱦᱩᱭ ᱠᱟᱛᱮ ᱱᱚᱝᱠᱟ ᱵᱷᱤᱰᱤᱭᱳᱢ ᱵᱷᱟᱭᱨᱟᱞ ᱫᱟ᱾ ᱧᱮᱞ ᱢᱮ, ᱟᱵᱚ ᱦᱚᱲ ᱡᱟᱹᱛ ᱠᱟᱱᱟ ᱵᱚᱱ, ᱟᱵᱚᱣᱟᱜ ᱥᱟᱱᱛᱟᱞ ᱥᱚᱢᱟᱡᱽ ᱟᱫᱚᱜ ᱠᱟᱱᱟ᱾ ᱟᱫᱚ ᱟᱞᱮ ᱢᱤᱫᱴᱮᱡ ᱡᱟᱜᱽᱨᱩᱠ ᱞᱮᱠᱟ ᱚᱱᱟ ᱮᱱᱮᱡ ᱥᱮᱨᱮᱧ ᱦᱩᱭᱮᱱ ᱛᱮᱫᱚ ᱪᱮᱫ ᱵᱟᱹᱲᱤᱡ ᱮᱢ ᱧᱮᱞ ᱠᱮᱫᱟ? ᱩᱱᱤ ᱢᱮᱱ ᱠᱮᱫᱟ ᱵᱚᱞᱮ ᱠᱷᱟᱹᱥᱤ ᱢᱩᱨᱜᱟ ᱯᱟᱹᱣᱨᱟᱹ ᱫᱟᱨᱩ ᱯᱟᱹᱣᱨᱟᱹ ᱠᱚ ᱧᱩ ᱠᱮᱫᱟ ᱠᱚ, ᱚᱱᱟᱭ ᱢᱮᱱ ᱠᱮᱫᱟ᱾ ᱩᱱᱤ ᱚᱱᱠᱟᱭ ᱢᱮᱱ ᱠᱟᱫᱟ ᱠᱤ ᱱᱩᱠᱩ ᱫᱚ ᱢᱩᱨᱜᱟ ᱟᱨ ᱯᱟᱹᱣᱨᱟᱹ ᱧᱩ ᱠᱟᱛᱮ ᱠᱚ ᱥᱟᱱᱛᱟᱞ ᱥᱚᱢᱟᱡᱽ ᱫᱚᱠᱚ ᱮᱱᱮᱡ ᱥᱮᱨᱮᱧ ᱠᱟᱱᱟ᱾ ᱛᱚ ᱚᱱᱟ ᱚᱠᱟᱨᱮ ᱧᱮᱞ ᱠᱮᱫᱟ ᱠᱤ ᱚᱠᱟ ᱴᱷᱮᱡ, ᱚᱠᱟ ᱟᱲᱮ ᱨᱮ ᱛᱟᱦᱮᱸ ᱠᱟᱱᱟ ᱠᱚ, ᱚᱱᱟ ᱯᱷᱳᱴᱳ ᱨᱮ ᱠᱟᱹᱦᱤ ᱧᱮᱞᱚᱜ ᱠᱟᱱᱟ? ᱟᱢ ᱧᱮᱞ ᱫᱟᱲᱮᱭᱟᱜᱼᱟ, ᱠᱟᱹᱦᱤᱢ ᱧᱮᱞ ᱟᱠᱟᱫᱟ? ᱛᱚ ᱚᱠᱚᱭ ᱞᱟᱹᱭᱟᱫ ᱢᱮᱭᱟ ᱥᱮ ᱟᱢ ᱟᱹᱜᱩᱣᱟᱫ ᱞᱮ ᱛᱟᱦᱮᱸᱜᱼᱟ ᱠᱤ ᱦᱟᱺᱰᱤ ᱯᱟᱹᱣᱨᱟᱹ ᱧᱩ ᱠᱟᱛᱮ ᱞᱮ ᱮᱱᱮᱡ ᱥᱮᱨᱮᱧ ᱠᱟᱱᱟ? ᱱᱩᱭ ᱫᱚ ᱥᱟᱯ ᱥᱟᱯ ᱵᱟᱛ ᱠᱳᱭ ᱚᱫᱷᱤᱠᱟᱨ ᱵᱟᱹᱱᱩᱜ ᱛᱟᱭᱟ ᱱᱩᱭ ᱥᱟᱱᱛᱟᱞ ᱥᱚᱢᱟᱡᱽ ᱞᱟᱹᱭᱟᱹᱜ ᱞᱟᱹᱜᱤᱫ᱾ ᱮᱠᱫᱚᱢ ᱤᱧ ᱫᱚᱧ ᱢᱮᱱᱫᱟ, ᱮᱠᱫᱚᱢ ᱠᱳᱭ ᱚᱫᱷᱤᱠᱟᱨ ᱵᱟᱹᱱᱩᱜ ᱛᱟᱭᱟ᱾ ᱡᱩᱫᱤ ᱟᱢ ᱥᱟᱱᱛᱟᱞ ᱥᱚᱢᱟᱡᱽ ᱠᱟᱱᱟᱢ, ᱦᱚᱲ ᱡᱟᱹᱛ ᱠᱟᱱᱟᱢ, ᱟᱹᱫᱤᱵᱟᱹᱥᱤ ᱠᱟᱱᱟᱢ, ᱛᱚ ᱮᱴᱟᱜ ᱜᱮ ᱟᱹᱫᱤᱵᱟᱹᱥᱤ ᱵᱟᱨᱮᱛᱮ ᱟᱢ ᱱᱚᱝᱠᱟ ᱚᱠᱚᱭ ᱮᱢᱟᱢ ᱢᱮᱭᱟ ᱚᱫᱷᱤᱠᱟᱨ? ᱡᱟᱵ ᱟᱢ ᱵᱷᱟᱞᱟ ᱵᱟᱢ ᱪᱟᱦᱟᱣ ᱫᱟᱲᱮᱭᱟᱜ ᱠᱷᱟᱱ, ᱟᱢ ᱠᱳᱭ ᱚᱫᱷᱤᱠᱟᱨ ᱵᱟᱹᱱᱩᱜ ᱛᱟᱢᱟ ᱟᱞᱮᱭᱟᱜ ᱱᱚᱝᱠᱟ ᱵᱷᱤᱰᱤᱭᱳ ᱵᱷᱟᱭᱨᱟᱞ ᱞᱟᱹᱜᱤᱫ ᱠᱤ ᱱᱩᱠᱩ ᱫᱚ ᱦᱟᱺᱰᱤ ᱯᱟᱹᱣᱨᱟᱹ ᱧᱩ ᱠᱟᱛᱮ ᱠᱚ ᱮᱱᱮᱡ ᱥᱮᱨᱮᱧ ᱠᱟᱱᱟ᱾ ᱟᱢ ᱡᱩᱫᱤ ᱟᱞᱮᱭᱟᱜ ᱵᱷᱟᱹᱞᱟᱹᱭ ᱵᱟᱢ ᱫᱟᱲᱮᱭᱟᱜ ᱠᱷᱟᱡ, ᱵᱩᱨᱟ ᱦᱚᱸ ᱟᱞᱚᱢ, ᱮᱠᱫᱚᱢ ᱟᱞᱚᱢ ᱠᱟᱹᱢᱤᱭᱟ, ᱮᱠᱫᱚᱢ ᱫᱩᱨ ᱨᱮ ᱛᱟᱦᱮᱱ ᱢᱮ᱾ ᱟᱨ ᱡᱩᱫᱤ ᱱᱚᱝᱠᱟ ᱡᱩᱫᱤ ᱫᱚᱵᱟᱲᱟ ᱵᱷᱤᱰᱤᱭᱳ ᱡᱩᱫᱤ ᱟᱞᱮ ᱵᱟᱨᱮᱛᱮ ᱵᱮᱱᱟᱣ ᱞᱮᱱ ᱠᱷᱟᱡ, ᱛᱚ ᱟᱢ ᱥᱮᱸᱫᱽᱨᱟ ᱥᱮᱸᱫᱽᱨᱟ ᱛᱮ ᱱᱩᱭᱟᱜ ᱚᱲᱟᱜ ᱛᱟᱠ ᱞᱮ ᱯᱚᱦᱚᱸᱪᱟᱜᱼᱟ᱾ ᱩᱱᱟᱹᱜ ᱟᱸᱴ ᱯᱮ ᱮᱫᱨᱮ ᱠᱟᱱᱟ ᱵᱚᱞᱮ? ᱩᱱᱟᱹᱜ ᱟᱸᱴ ᱞᱮ ᱮᱫᱨᱮ ᱠᱟᱱᱟ, ᱮᱠᱫᱚᱢ ᱥᱮᱸᱫᱽᱨᱟ ᱥᱮᱸᱫᱽᱨᱟ ᱛᱮ ᱚᱲᱟᱜ ᱞᱮ ᱯᱚᱦᱚᱸᱪᱟᱜᱼᱟ᱾ ᱪᱮᱫᱟᱜ ᱟᱞᱮ ᱪᱮᱫ ᱞᱮ ᱵᱟᱹᱲᱤᱡ ᱠᱮᱫᱟ? ᱪᱮᱫ ᱫᱩᱥᱢᱟᱹᱱᱤ, ᱟᱢᱟᱜ ᱯᱟᱨᱥᱚᱱᱟᱞ ᱫᱩᱥᱢᱟᱹᱱᱤ ᱦᱮᱱᱟᱜ ᱛᱟᱢ ᱠᱷᱟᱡ ᱫᱚ ᱵᱟᱫ ᱢᱮ᱾ ᱪᱮᱫ ᱨᱮᱭᱟᱜ ᱟᱢ ᱚᱱᱠᱟ ᱵᱷᱤᱰᱤᱭᱳ ᱚᱱᱠᱟᱢ ᱟᱲᱟᱜ ᱮᱫ ᱛᱟᱞᱮᱭᱟ? ᱢᱤᱫ ᱮᱴᱟᱜ ᱵᱚᱫᱱᱟᱢᱤ ᱦᱩᱭᱩᱜ ᱠᱟᱱᱟ, ᱥᱟᱱᱛᱟᱞ ᱥᱚᱢᱟᱡᱟᱜ ᱵᱚᱫᱱᱟᱢ᱾ ᱛᱮᱦᱮᱧ ᱤᱧᱟᱹᱜ ᱵᱷᱤᱰᱤᱭᱳ ᱨᱮ ᱟᱢ ᱚᱱᱠᱟᱢ ᱤᱭᱟᱹ ᱠᱮᱫ ᱠᱷᱟᱡ ᱛᱚ ᱮᱴᱟᱜ ᱜᱮ ᱦᱚᱸᱭ ᱵᱚᱫᱱᱟᱢᱚᱜ ᱠᱟᱱᱟ᱾ ᱥᱟᱱᱛᱟᱞ ᱚᱞ ᱟᱠᱟᱫᱟᱭ, ᱥᱟᱱᱛᱟᱞ ᱥᱚᱢᱟᱡᱽ ᱫᱟᱨᱩ ᱯᱤ ᱠᱮ ᱢᱩᱨᱜᱟ ᱠᱷᱟ ᱠᱮ ᱰᱟᱱᱥ ᱠᱤᱭᱟ᱾ ᱤᱥᱠᱟ ᱢᱚᱛᱞᱚᱵ ᱡᱚᱛᱚ ᱥᱟᱱᱛᱟᱞ ᱯᱩᱨᱟᱹ, ᱵᱚᱫᱱᱟᱢ ᱱᱤᱭᱟᱹ ᱨᱮ, ᱛᱚ ᱯᱩᱨᱟᱹ ᱥᱟᱱᱛᱟᱞ ᱥᱚᱢᱟᱡᱽ ᱠᱚ ᱵᱚᱫᱱᱟᱢ ᱱᱟ᱾ ᱨᱮᱱ ᱫᱚ ᱵᱟᱝ, ᱯᱩᱨᱟᱹ ᱵᱩᱰᱮᱞ ᱨᱮᱱ ᱫᱚ ᱵᱟᱝ, ᱯᱩᱨᱟᱹ ᱥᱟᱱᱛᱟᱞ ᱥᱚᱢᱟᱡᱽ ᱜᱮᱠᱚ ᱵᱚᱫᱱᱟᱢ ᱱᱟ᱾ ᱵᱚᱫᱱᱟᱢ ᱠᱮᱫ ᱵᱚᱱᱟᱭ᱾ ᱛᱚ ᱱᱩᱭ ᱫᱚ ᱠᱳᱭ ᱚᱫᱷᱤᱠᱟᱨ ᱵᱟᱹᱱᱩᱜ ᱛᱟᱭᱟ ᱥᱟᱱᱛᱟᱞ ᱞᱟᱹᱭ ᱨᱮᱭᱟᱜ᱾ ᱱᱩᱭ ᱫᱚ ᱮᱠᱫᱚᱢ ᱢᱩᱥᱞᱟᱹᱭ ᱵᱟᱱᱟᱜᱼᱟ ᱭᱟ ᱫᱤᱠᱩᱭ ᱵᱟᱱᱟᱜᱼᱟ᱾ ᱦᱮᱸ᱾ ᱚᱱᱟᱛᱮ ᱟᱞᱮ ᱫᱚ ᱟᱹᱰᱤ ᱟᱸᱴ ᱞᱮ ᱮᱫᱨᱮᱭ ᱠᱟᱱᱟ᱾ ᱡᱩᱫᱤ ᱫᱚᱵᱟᱲᱟ ᱱᱚᱝᱠᱟᱱ ᱵᱷᱤᱰᱤᱭᱳ ᱵᱟᱱᱟᱣ ᱞᱮᱠᱷᱟᱡ ᱛᱚ ᱱᱩᱭ ᱱᱤᱛ ᱢᱟ ᱵᱷᱤᱰᱤᱭᱳ ᱠᱮ ᱫᱣᱟᱨᱟ ᱱᱩᱭ ᱴᱷᱮᱡ ᱪᱟᱞᱟᱣᱟᱭ ᱠᱟᱱᱟ, ᱞᱮᱠᱤᱱ ᱟᱜᱮ ᱡᱩᱫᱤ ᱱᱚᱝᱠᱟ ᱜᱮ ᱦᱩᱭᱩᱜ ᱛᱮᱜᱮ ᱛᱟᱦᱮᱱ ᱠᱷᱟᱡ ᱫᱚ ᱟᱞᱮ ᱫᱚ ᱚᱲᱟᱜ ᱫᱷᱟᱹᱨᱤᱡ ᱞᱮ ᱥᱮᱴᱮᱨᱮᱭᱟ ᱟᱨ ᱱᱩᱭ ᱨᱮᱱ ᱯᱚᱨᱤᱵᱟᱨ ᱫᱷᱟᱹᱵᱤᱡ ᱞᱮ ᱪᱟᱞᱟᱜᱼᱟ ᱟᱨ ᱞᱮ ᱠᱩᱞᱤᱭᱮᱭᱟ ᱠᱤ ᱟᱢ ᱪᱮᱫᱟᱜ ᱱᱚᱝᱠᱟ ᱵᱷᱤᱰᱤᱭᱳᱢ, ᱱᱚᱝᱠᱟ ᱪᱮᱫᱟᱜ ᱚᱞ ᱠᱟᱛᱮᱢ ᱟᱲᱟᱜ ᱮᱫᱟ? ᱟᱪᱪᱷᱟ, ᱟᱪᱪᱷᱟ᱾ ᱪᱮᱫ ᱢᱮᱰᱟᱢ ᱡᱮ ᱞᱟᱹᱭ ᱛᱟᱵᱚᱱ ᱢᱮᱥᱮ, ᱛᱮᱦᱮᱧ ᱟᱵᱚ ᱴᱷᱮᱱ ᱱᱚᱝᱠᱟᱱᱟᱜ ᱵᱷᱤᱰᱤᱭᱳ ᱵᱷᱟᱭᱨᱟᱞᱚᱜ ᱠᱟᱱᱟ ᱟᱯᱮ ᱠᱚᱣᱟᱜ, ᱚᱠᱟᱴᱟᱜ ᱫᱚ ᱦᱟᱺᱰᱤ ᱯᱟᱹᱣᱨᱟᱹ ᱧᱩ ᱠᱟᱛᱮ ᱱᱩᱭ ᱠᱚᱲᱟᱭ ᱟᱲᱟᱜ ᱠᱟᱫᱟ, ᱪᱮᱫ ᱮᱢ ᱢᱮᱱ ᱛᱟᱵᱚᱱᱟ ᱱᱚᱣᱟ ᱞᱟᱹᱜᱤᱫ ᱛᱮ? ᱱᱤᱭᱟᱹᱛᱮ ᱤᱧᱤᱧ ᱢᱮᱱ ᱡᱚᱝᱟᱜᱼᱟ ᱡᱮ ᱠᱤ ᱥᱟᱹᱨᱤᱜᱮ ᱱᱤᱭᱟᱹ ᱵᱷᱤᱰᱤᱭᱳ ᱡᱮ ᱟᱲᱟᱜ ᱟᱠᱟᱫ, ᱱᱤᱭᱟᱹ ᱵᱷᱤᱰᱤᱭᱳ ᱟᱹᱰᱤ ᱵᱟᱝ ᱥᱟᱡᱟᱵ ᱞᱮᱠᱟᱭ ᱟᱲᱟᱜ ᱟᱠᱟᱫᱟ ᱚᱨ ᱱᱤᱭᱟᱹ ᱯᱩᱨᱟᱹ ᱜᱟᱞᱟᱛ ᱜᱮᱭᱟ᱾ ᱪᱮᱫᱟᱜ ᱦᱟᱺᱰᱤ ᱯᱟᱹᱣᱨᱟᱹ ᱧᱩ ᱠᱟᱛᱮ ᱱᱚᱣᱟ ᱯᱨᱳᱜᱨᱟᱢ ᱨᱮ ᱟᱹᱞᱤᱧ ᱵᱟᱱᱟᱨ, ᱱᱩᱭ ᱢᱮᱱᱟᱭᱟ, ᱱᱩᱭ ᱵᱚᱭᱦᱟ ᱟᱨ ᱤᱧ, ᱟᱹᱞᱤᱧ ᱵᱟᱱᱟᱨ ᱢᱤᱞᱟᱹᱣ ᱠᱟᱛᱮ ᱚᱱᱟ ᱯᱨᱳᱜᱨᱟᱢ ᱞᱤᱧ ᱥᱮᱴᱤᱝ ᱞᱮᱫᱟ ᱟᱨ ᱚᱱᱟ ᱞᱤᱧ ᱛᱟᱭᱟᱨ ᱞᱮᱫᱟ ᱟᱨ ᱠᱩᱲᱤ ᱜᱤᱫᱽᱨᱟᱹ ᱞᱤᱧ ᱥᱟᱡᱟᱣ ᱥᱟᱯᱲᱟᱣ ᱞᱮᱫ ᱠᱚᱣᱟ ᱟᱨ ᱨᱟᱦᱩᱞ ᱜᱟᱱᱫᱷᱤᱭᱟᱜ ᱚᱠᱟ 24 ᱛᱟᱹᱨᱤᱠᱷ ᱨᱮ ᱩᱱᱤᱭᱟᱜ ᱯᱚᱫ ᱭᱟᱛᱨᱟ ᱛᱟᱦᱮᱸ ᱠᱟᱱ, ᱚᱱᱟᱨᱮ ᱩᱱᱤ ᱟᱛᱟᱝ ᱫᱟᱨᱟᱢᱤ ᱞᱟᱹᱜᱤᱫ ᱟᱞᱮ ᱚᱱᱟ ᱯᱨᱳᱜᱨᱟᱢ ᱞᱮ ᱥᱟᱡᱟᱣ ᱥᱟᱯᱲᱟᱣ ᱞᱮᱫᱟ᱾ ᱟᱨ ᱟᱞᱮ ᱠᱚᱨᱮᱱ ᱜᱮ ᱨᱩᱨᱩ ᱠᱚᱠᱚ ᱛᱟᱦᱮᱸ ᱠᱟᱱᱟ ᱟᱨ ᱩᱱᱠᱩ ᱠᱚ ᱨᱩ ᱟᱠᱟᱫᱼᱟ, ᱜᱤᱫᱽᱨᱟᱹ ᱠᱚᱜᱮ, ᱟᱞᱮ ᱠᱚᱨᱮᱱ ᱜᱤᱫᱽᱨᱟᱹ ᱠᱚᱜᱮ᱾ ᱟᱨ ᱚᱠᱚᱭ ᱴᱤᱢ ᱦᱚᱸ ᱵᱟᱞᱮ ᱢᱟᱸᱜᱟᱣ ᱟᱠᱟᱫ ᱠᱚᱣᱟ, ᱮᱠᱮᱱ ᱟᱞᱮ ᱟᱹᱛᱩ ᱵᱟᱱᱟᱨ ᱴᱚᱞᱟ ᱥᱟᱱᱛᱷᱟᱞ ᱴᱚᱞᱟ, ᱚᱠᱟᱨᱮ ᱩᱱᱤᱭ ᱚᱞ ᱟᱠᱟᱫ ᱵᱷᱩᱸᱰᱮᱞ, ᱟᱨ ᱵᱟᱱᱟᱨ ᱴᱚᱞᱟ ᱨᱮᱱ ᱠᱩᱲᱤ ᱜᱤᱫᱽᱨᱟᱹ ᱜᱤᱫᱽᱨᱟᱹ ᱠᱚ ᱛᱟᱦᱮᱸ ᱠᱟᱱᱟ, ᱚᱠᱟ ᱨᱮᱱ ᱦᱚᱸ ᱵᱟᱞᱮ ᱵᱷᱟᱲᱟ ᱟᱹᱜᱩ ᱟᱠᱟᱫ ᱠᱚᱣᱟ᱾ ᱟᱨ ᱱᱤᱭᱟᱹ ᱟᱹᱰᱤ ᱜᱟᱞᱟᱛᱮ ᱚᱞ ᱟᱠᱟᱫᱟ, ᱱᱚᱝᱠᱟ ᱟᱞᱚᱢ ᱚᱞᱟ, ᱵᱟᱵᱞᱩ ᱴᱩᱰᱩ NH news ᱣᱟᱞᱟ᱾ ᱟᱢ ᱵᱩᱡᱷᱟᱹᱣ ᱢᱮ, ᱱᱚᱣᱟ ᱡᱚᱢ ᱚᱞ ᱟᱠᱟᱫ ᱦᱟᱺᱰᱤ ᱯᱟᱹᱣᱨᱟᱹ ᱧᱩ ᱠᱟᱛᱮ, ᱚᱠᱚᱭ ᱜᱮ ᱦᱟᱺᱰᱤ ᱯᱟᱹᱣᱨᱟᱹ ᱵᱟᱠᱚ ᱧᱩ ᱟᱠᱟᱫ, ᱟᱨ ᱟᱞᱮ ᱛᱤᱥ ᱜᱮ ᱵᱟᱞᱮ ᱧᱩᱭᱫᱟ ᱦᱟᱺᱰᱤ ᱯᱟᱹᱣᱨᱟᱹ᱾ ᱟᱨ ᱟᱢ ᱤᱧ ᱥᱚᱸᱜᱮ ᱮᱢ ᱧᱟᱯᱟᱢ ᱟᱠᱟᱱᱟ, ᱟᱨ ᱤᱧ ᱥᱚᱸᱜᱮ ᱮᱢ ᱥᱮᱱ ᱟᱠᱟᱱᱟ ᱵᱟᱯᱞᱟ ᱨᱮ, ᱟᱢᱤᱧ ᱤᱫᱤ ᱟᱠᱟᱫ ᱢᱮᱭᱟ ᱥᱚᱸᱜᱮ ᱛᱮ, ᱟᱨ ᱟᱢ ᱥᱚᱸᱜᱮ ᱢᱚᱡᱽ ᱜᱮ ᱜᱟᱞᱢᱟᱨᱟᱣ ᱦᱩᱭ ᱟᱠᱟᱱᱟ, ᱞᱮᱠᱤᱱ ᱪᱮᱫ ᱫᱩᱥᱢᱟᱱᱤ ᱛᱮ ᱟᱢ ᱤᱱᱟᱹᱜ ᱜᱟᱞᱟᱛ ᱮᱢ ᱚᱞ ᱠᱮᱫᱟ? ᱤᱧ ᱦᱚᱸ ᱵᱷᱤᱰᱤᱭᱳ ᱨᱮ ᱢᱤᱱᱟᱹᱧᱟ, ᱤᱧ ᱦᱚᱸᱧ ᱮᱱᱮᱡ ᱟᱠᱟᱱᱟ, ᱞᱮᱠᱤᱱ ᱟᱞᱮ ᱦᱟᱺᱰᱤ ᱯᱟᱹᱣᱨᱟᱹ ᱨᱮ ᱛᱤᱥ ᱜᱮ ᱵᱟᱞᱮ ᱥᱚᱸᱜᱮᱜ ᱠᱟᱱᱟ, ᱵᱟᱞᱮ ᱧᱩᱭᱫᱟ᱾ ᱟᱨ ᱵᱟᱝ ᱢᱩᱨᱜᱟ ᱯᱟᱨᱴᱤ ᱠᱚ ᱛᱟᱦᱮᱸ ᱠᱟᱱᱟ, ᱟᱨ ᱵᱟᱝ ᱦᱟᱺᱰᱤ ᱛᱟᱦᱮᱸ ᱠᱟᱱᱟ᱾ ᱪᱮᱫ ᱟᱢ ᱚᱸᱰᱮᱢ ᱦᱮᱡ ᱞᱮᱱᱟ? ᱥᱮ ᱟᱢᱮᱢ ᱮᱢᱟᱫ ᱞᱮ ᱛᱟᱦᱮᱸᱜᱼᱟ? ᱥᱮ ᱟᱢ ᱢᱩᱨᱜᱟ ᱜᱚᱡ ᱠᱟᱛᱮ ᱚᱸᱰᱮ ᱵᱮᱱᱟᱣ ᱠᱟᱛᱮ ᱟᱢᱮᱢ ᱡᱚᱢ ᱦᱚᱪᱚ ᱞᱮᱫ ᱞᱮᱭᱟ? ᱭᱟ ᱦᱟᱺᱰᱤ ᱯᱟᱹᱣᱨᱟᱹ ᱧᱩ ᱠᱟᱛᱮ ᱟᱞᱮ ᱞᱮ ᱚᱸᱰᱮ ᱞᱮ ᱮᱱᱮᱡ ᱟᱠᱟᱱᱟ, ᱭᱟ ᱞᱮ ᱮᱱᱮᱡ ᱦᱚᱪᱚ ᱟᱠᱟᱫ ᱠᱚᱣᱟ? ᱱᱤᱭᱟᱹ ᱟᱹᱰᱤ ᱜᱟᱞᱟᱛ ᱮᱢ ᱠᱟᱹᱢᱤᱭᱮᱫᱟ᱾ ᱥᱟᱱᱛᱟᱞ ᱥᱚᱢᱟᱡᱟᱜ ᱟᱢ ᱚᱠᱟᱢ ᱡᱟᱜᱽᱨᱩᱠ ᱠᱚ ᱪᱷᱟᱹᱲ ᱠᱟᱛᱮ ᱟᱢ ᱥᱟᱱᱛᱟᱞ ᱥᱚᱢᱟᱡᱟᱜ ᱥᱚᱢᱟᱡᱽ ᱮᱢ ᱵᱟᱹᱲᱤᱡ ᱮᱫᱟ᱾ ᱮᱠᱷᱮᱱ ᱟᱞᱮ ᱵᱤᱨᱯᱩᱨ ᱵᱷᱩᱸᱰᱮᱞ ᱨᱮᱱ ᱢᱚᱛᱚᱡ ᱫᱚ ᱵᱟᱝ, ᱯᱩᱨᱟᱹ ᱥᱟᱱᱛᱟᱞ ᱥᱚᱢᱟᱡᱽ ᱜᱮ ᱟᱢᱮᱢ ᱵᱟᱹᱲᱤᱡ ᱮᱫᱟ᱾ ᱟᱨ ᱟᱢ ᱛᱟᱭᱚᱢ ᱥᱮᱫ ᱮᱢ ᱚᱨ ᱧᱩᱨᱦᱟᱹᱭᱮᱫ ᱠᱚᱣᱟ, ᱞᱟᱦᱟ ᱥᱮᱫ ᱵᱟᱢ ᱵᱟᱲᱦᱟᱣ ᱦᱚᱪᱚ ᱟᱠᱚ ᱠᱟᱱᱟ᱾ ᱟᱢ ᱛᱮᱦᱮᱧ ᱠᱷᱚᱱ ᱱᱚᱣᱟ ᱵᱷᱤᱰᱤᱭᱳ ᱵᱮᱱᱟᱣ ᱮᱢ ᱵᱟᱹᱜᱤᱭᱟ, ᱥᱟᱱᱛᱟᱞ ᱥᱚᱢᱟᱡᱽ ᱵᱟᱨᱮᱛᱮ ᱠᱳᱭ ᱵᱷᱤ ᱵᱷᱤᱰᱤᱭᱳ ᱟᱞᱚᱢ ᱵᱮᱱᱟᱣᱟ᱾ ᱭᱟᱫᱤ ᱟᱢ ᱢᱚᱡᱟᱜ ᱵᱷᱟᱹᱞᱟᱹᱭᱟᱜ ᱵᱟᱢ ᱠᱟᱹᱢᱤ ᱠᱷᱟᱡ ᱥᱟᱱᱛᱟᱞ ᱥᱚᱢᱟᱡᱽ ᱨᱮ, ᱛᱚ ᱵᱟᱹᱲᱤᱡᱟᱜ ᱦᱚᱸ ᱟᱞᱚᱢ ᱠᱟᱹᱢᱤᱭᱟ᱾ ᱟᱨ ᱡᱩᱫᱤ ᱱᱤᱭᱟᱹᱢ ᱠᱟᱹᱢᱤ ᱠᱮᱫ ᱠᱷᱟᱡ, ᱱᱚᱝᱠᱟ ᱟᱨ ᱵᱷᱤᱰᱤᱭᱳᱢ ᱵᱮᱱᱟᱣ ᱠᱮᱫ ᱠᱷᱟᱡ ᱥᱟᱱᱛᱟᱞ ᱥᱚᱢᱟᱡᱽ ᱵᱟᱨᱮᱛᱮ, ᱟᱨ ᱥᱟᱱᱛᱟᱞ ᱥᱚᱢᱟᱡᱽ ᱨᱮᱭᱟᱜ ᱢᱟᱡᱟᱠ ᱮᱢ ᱩᱲᱟᱹᱣ ᱞᱮᱠᱷᱟᱡ, ᱛᱚᱵ ᱟᱢ ᱵᱟᱞᱮ ᱤᱠᱟᱹ ᱢᱮᱭᱟ ᱟᱨ ᱞᱮ ᱪᱟᱞᱟᱜᱼᱟ ᱟᱢ ᱴᱷᱮᱡ, ᱥᱮᱴᱮᱨᱚᱜᱼᱟ ᱞᱮ ᱟᱨ ᱟᱢᱟᱜ ᱯᱩᱨᱟᱹ ᱵᱟᱭᱳᱰᱟᱴᱟ ᱞᱮ ᱦᱟᱛᱟᱣᱟ᱾ ᱟᱨ ᱚᱱᱟ ᱨᱮᱭᱟᱜ ᱟᱢ ᱟᱞᱮ ᱥᱟᱡᱟ ᱞᱮ ᱮᱢᱟᱢᱟ, ᱟᱞᱮ ᱛᱚᱨᱚᱯ ᱠᱷᱚᱡ ᱥᱟᱡᱟ ᱞᱮ ᱮᱢᱟᱢᱟ᱾ ᱪᱮᱫ ᱞᱮᱠᱟ ᱞᱟᱦᱟᱛᱮ ᱟᱢ ᱥᱟᱡᱟᱢ ᱧᱟᱢ ᱞᱮᱫᱟ, ᱚᱱᱠᱟ ᱜᱮ ᱥᱟᱡᱟ ᱞᱮ ᱮᱢᱟᱢᱟ᱾ ᱟᱞᱮ ᱫᱚ ᱠᱳᱭ ᱮᱭᱥᱟ ᱤᱭᱟᱹ ᱦᱚᱲ ᱫᱚᱞᱮ ᱵᱟᱝ ᱠᱟᱱᱟ, ᱥᱤᱠᱪᱷᱤᱛ ᱦᱚᱲ ᱠᱟᱱᱟᱞᱮ᱾ ᱟᱞᱮ ᱴᱷᱮᱡ ᱯᱟᱣᱟᱨ ᱢᱮᱱᱟᱜᱼᱟ, ᱯᱟᱣᱟᱨ ᱠᱮ ᱥᱟᱛᱷ ᱟᱢ ᱴᱷᱮᱡ ᱞᱮ ᱥᱮᱴᱮᱨᱚᱜᱼᱟ ᱟᱨ ᱟᱢ ᱚᱱᱟ ᱨᱮᱭᱟᱜ ᱥᱟᱡᱟ ᱞᱮ ᱮᱢᱟᱢᱟ᱾ ᱛᱮᱦᱮᱧ ᱠᱷᱚᱡ ᱵᱟᱹᱜᱤ ᱢᱮ, ᱢᱚᱡᱽ ᱛᱮᱞᱮ ᱥᱚᱢᱡᱷᱟᱣᱮᱫ ᱢᱮᱭᱟ᱾ ᱠᱟᱵᱷᱤ ᱵᱷᱤ ᱱᱤᱭᱟᱹ ᱟᱞᱚᱢ ᱵᱷᱤᱰᱤᱭᱳᱢ ᱵᱮᱱᱟᱣᱟ, ᱵᱟᱹᱲᱤᱡ ᱵᱷᱤᱰᱤᱭᱳ᱾ ᱱᱤᱭᱟᱹ ᱵᱷᱤᱰᱤᱭᱳᱢ ᱵᱮᱱᱟᱣ ᱠᱟᱜᱼᱟ, ᱱᱤᱭᱟᱹ ᱰᱤᱞᱤᱴ ᱢᱮ, ᱚᱪᱚᱜ ᱢᱮ, ᱟᱨ ᱫᱚᱵᱟᱨᱟ ᱥᱟᱱᱛᱟᱞ ᱥᱚᱢᱟᱡᱽ ᱨᱮ ᱱᱤᱭᱟᱹ ᱟᱢ ᱠᱳᱞ ᱨᱩᱣᱟᱹᱲ ᱢᱮ ᱵᱷᱤᱰᱤᱭᱳ ᱵᱮᱱᱟᱣ ᱠᱟᱛᱮ, ᱭᱟ ᱤᱧ ᱜᱟᱹᱞᱛᱤ ᱠᱟᱛᱮᱧ ᱵᱮᱱᱟᱣ ᱠᱮᱫᱟ, ᱵᱤᱱᱟᱹ ᱥᱚᱪᱮ ᱥᱚᱢᱡᱷᱮ ᱵᱟᱹᱧ ᱧᱮᱞ ᱞᱮᱫ ᱠᱚᱣᱟ, ᱚᱱᱠᱟ ᱟᱢ ᱵᱮᱱᱟᱣ ᱨᱩᱣᱟᱹᱲ ᱠᱟᱛᱮ ᱠᱳᱞ ᱢᱮ᱾ ᱪᱮᱫ ᱞᱮᱠᱟᱢ ᱠᱳᱞ ᱟᱠᱟᱫ ᱚᱱᱠᱟ ᱜᱮ, ᱟᱨ ᱵᱟᱠᱷᱟᱡ ᱟᱜᱟᱨ ᱵᱟᱢ ᱠᱳᱞ ᱞᱮᱠᱷᱟᱡ ᱛᱚ ᱟᱞᱮ ᱱᱤᱭᱟᱹ ᱨᱮᱭᱟᱜ ᱮᱠᱥᱚᱱ ᱞᱮ ᱦᱟᱛᱟᱣᱟ ᱟᱨ ᱟᱢ ᱴᱷᱮᱱ ᱞᱮ ᱥᱮᱴᱮᱨᱚᱜᱼᱟ ᱟᱨ ᱟᱢ ᱞᱮ ᱠᱟᱹᱱᱩᱱ ᱠᱟᱨᱣᱟᱭ ᱢᱮᱭᱟ ᱟᱢ᱾ ᱟᱪᱪᱷᱟ, ᱱᱤᱛᱚᱝ ᱟᱹᱰᱤ ᱟᱭᱢᱟ ᱟᱵᱚ ᱥᱟᱱᱛᱟᱞ ᱥᱚᱢᱟᱡᱽ ᱮ ᱵᱟᱫᱱᱟᱢ ᱠᱟᱜ ᱵᱚᱱᱟ, ᱱᱤᱛᱚᱝ ᱩᱱᱠᱩ ᱞᱟᱹᱜᱤᱫ ᱱᱩᱭ ᱵᱟᱵᱚᱫ ᱛᱮ ᱪᱮᱫ ᱮᱢ ᱢᱮᱱ ᱛᱟᱵᱚᱱᱟ? ᱱᱩᱭ ᱵᱟᱵᱚᱫ ᱛᱮ ᱥᱟᱱᱛᱟᱞ ᱥᱚᱢᱟᱡᱽ ᱦᱟᱨ ᱵᱟᱨᱮ ᱵᱟᱫᱱᱟᱢᱮᱫ ᱠᱚᱣᱟ, ᱛᱚ ᱱᱩᱭ ᱫᱚ ᱵᱟᱵᱚᱱ ᱤᱠᱟᱹᱭᱮᱭᱟ᱾ ᱟᱨ ᱱᱩᱭ ᱞᱟᱹᱜᱤᱫ ᱚᱱᱮᱧ ᱢᱮᱱ ᱠᱮᱫ, ᱱᱩᱭ ᱥᱟᱡᱟ ᱵᱚᱱ ᱮᱢᱟᱣᱟᱭᱟ᱾ ᱱᱩᱭ ᱫᱚ ᱮᱭᱥᱮ ᱵᱟᱭ ᱥᱩᱫᱷᱟᱹᱨᱚᱜᱼᱟ᱾ ᱟᱜᱟᱨᱮᱢ ᱥᱩᱫᱷᱟᱹᱨᱚᱜ ᱠᱟᱱ ᱠᱷᱟᱡ ᱥᱩᱫᱷᱟᱹᱨᱚᱜ ᱢᱮ, ᱟᱨ ᱵᱟᱢ ᱥᱩᱫᱷᱟᱹᱨᱚᱜ ᱠᱷᱟᱡ ᱟᱨ ᱢᱤᱫ ᱫᱷᱚᱢ ᱪᱟᱱᱥ ᱞᱮ ᱮᱢᱟᱢ ᱠᱟᱱᱟ᱾ ᱟᱜᱟᱨ ᱱᱤᱭᱟᱹ ᱪᱟᱱᱥ ᱨᱮ ᱵᱟᱢ ᱵᱩᱡᱷᱟᱹᱣ ᱞᱮᱠᱷᱟᱡ, ᱛᱚᱵ ᱫᱚᱵᱟᱨᱟ ᱟᱞᱮ ᱮᱠᱥᱚᱱ ᱞᱮ ᱦᱟᱛᱟᱣᱟ ᱟᱨ ᱟᱢ ᱠᱟᱹᱱᱩᱱ ᱠᱟᱨᱣᱟᱭ ᱨᱮᱞᱮ ᱟᱫᱮᱨ ᱢᱮᱭᱟ, ᱛᱚᱵ ᱟᱢ ᱦᱟᱸᱜ ᱮᱢ ᱵᱩᱡᱷᱟᱹᱣᱟ᱾ ᱟᱢ ᱫᱤᱥᱟᱹᱭ ᱢᱮ, ᱞᱟᱦᱟᱛᱮ ᱵᱟᱵᱟ ᱡᱚᱱᱟ ᱛᱟᱠᱚ ᱠᱚ ᱵᱤᱪᱟᱹᱨ ᱞᱮᱫ ᱢᱮᱭᱟ, ᱵᱟᱵᱟ ᱛᱟᱠᱚ ᱠᱚ ᱫᱩᱲᱩᱵ ᱞᱮᱱᱟ ᱟᱨ ᱠᱚ ᱵᱤᱪᱟᱹᱨ ᱞᱮᱫ ᱢᱮᱭᱟ᱾ ᱛᱮᱦᱮᱧ ᱜᱚᱜᱚ ᱛᱟᱠᱚ ᱦᱚᱸᱠᱚ ᱛᱤᱸᱜᱩ ᱫᱟᱨᱟᱢᱚᱜ ᱠᱟᱱᱟ ᱟᱢ ᱞᱟᱹᱜᱤᱫ ᱛᱮ, ᱵᱚᱞᱮ ᱟᱢ ᱠᱚ ᱵᱤᱪᱟᱹᱨ ᱢᱮᱭᱟ ᱢᱮᱱᱛᱮ᱾ ᱜᱩᱱᱟᱹᱱᱚᱜ ᱢᱮ ᱵᱚᱭᱦᱟ, ᱱᱚᱝᱠᱟᱱᱟᱜ ᱫᱚ ᱟᱞᱚᱢ ᱵᱮᱱᱟᱣᱟ᱾ ᱵᱟᱝᱠᱷᱟᱡ ᱫᱷᱟᱹᱨᱛᱤᱯᱩᱨ ᱨᱮ ᱵᱟᱨ ᱦᱚᱲ ᱜᱮ ᱢᱮᱱᱟᱜ ᱵᱚᱱᱟ, ᱢᱤᱫᱴᱮᱡ ᱫᱚ ᱵᱟᱵᱟ ᱡᱚᱱᱟ, ᱢᱤᱫᱴᱮᱡ ᱜᱚᱜᱚ ᱡᱚᱱᱟ ᱛᱟᱠᱚ ᱢᱮᱱᱟᱜ ᱟᱠᱟᱫ ᱠᱚᱣᱟ, ᱵᱟᱨᱭᱟ ᱜᱮ ᱦᱮᱱᱟᱜ ᱟᱠᱟᱫ ᱵᱚᱱᱟ᱾ ᱟᱨ ᱵᱟᱱᱟᱨ ᱡᱩᱫᱤ ᱠᱤᱱ ᱛᱤᱸᱜᱩᱭᱮᱱᱟ ᱢᱮᱱᱠᱷᱟᱱ ᱫᱚ ᱯᱟᱥᱮᱡ ᱟᱢ ᱛᱤᱸᱜᱩ ᱥᱟᱢᱲᱟᱜ ᱞᱟᱹᱜᱤᱫ ᱡᱟᱭᱜᱟ ᱵᱟᱹᱱᱩᱜᱼᱟ ᱢᱮᱱᱛᱮ᱾ ᱢᱟ ᱛᱚᱵᱮ ᱫᱩᱞᱟᱹᱲᱤᱭᱟᱹ ᱠᱚ, ᱟᱸᱡᱚᱢ ᱠᱮᱫᱟ, ᱚᱱᱟ ᱯᱮ ᱧᱮᱞ ᱠᱮᱫᱟ ᱢᱮᱱᱛᱮ, ᱟᱨ ᱱᱚᱣᱟ ᱨᱮ ᱟᱯᱮ ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱮ ᱢᱟᱫᱽᱫᱷᱚᱢ ᱛᱮᱯᱮ ᱵᱟᱰᱟᱭ ᱦᱚᱪᱚᱧᱟ ᱯᱮ ᱢᱮᱱᱛᱮ, ᱵᱚᱞᱮ ᱪᱮᱫ ᱱᱚᱣᱟ ᱫᱚ ᱱᱩᱠᱤᱱ ᱢᱤᱥᱨᱟ ᱠᱤᱱ ᱨᱚᱲ ᱠᱮᱫᱟ, ᱪᱮᱫ ᱥᱟᱹᱨᱤ ᱠᱤᱱ ᱨᱚᱲ ᱠᱮᱫᱟ ᱥᱮ ᱵᱟᱹᱲᱤᱡ ᱠᱤᱱ ᱨᱚᱲ ᱠᱮᱫᱟ, ᱥᱮ ᱱᱩᱭ ᱵᱚᱭᱦᱟ ᱞᱟᱹᱜᱤᱫ ᱛᱮ ᱪᱮᱫ ᱵᱚᱱ ᱪᱮᱠᱟᱭᱟ, ᱱᱚᱣᱟ ᱠᱚᱢᱮᱱᱴ ᱠᱮ ᱢᱟᱫᱽᱫᱷᱚᱢ ᱛᱮ ᱵᱟᱰᱟᱭ ᱦᱚᱪᱚᱧᱟ ᱯᱮ᱾ ᱟᱨ ᱡᱩᱫᱤ ᱱᱚᱝᱠᱟᱱᱟᱜ ᱦᱩᱭᱩᱜ ᱠᱷᱟᱱ, ᱦᱤᱡᱩᱜ ᱠᱟᱱ ᱫᱤᱱ ᱨᱮ ᱟᱨᱦᱚᱸ ᱵᱷᱤᱰᱤᱭᱳ ᱟᱯᱮ ᱥᱟᱱᱟᱢ ᱠᱚᱧ ᱟᱹᱜᱩ ᱟᱯᱮᱭᱟ ᱢᱮᱱᱛᱮ᱾ ᱢᱟ ᱛᱚᱵᱮ ᱥᱟᱱᱟᱢ ᱠᱚ ᱱᱚᱣᱟ ᱚᱠᱛᱮ ᱨᱮ ᱥᱟᱹᱜᱩᱱ ᱡᱚᱦᱟᱨ᱾